ᱜᱚᱢᱠᱮ ᱠᱚ, ᱛᱤᱦᱤᱧ ᱫᱚ ᱮᱴᱟᱜ ᱞᱮᱠᱟᱱᱟᱜ ᱞᱩᱠ ᱨᱮᱯᱮ ᱧᱮᱞᱮᱧ ᱠᱟᱱᱟ᱾ ᱱᱚᱜᱼᱚᱭ ᱪᱟᱹᱥᱤ ᱦᱚᱯᱚᱱ ᱛᱚ, ᱵᱚᱥᱛᱟ ᱠᱚᱨᱮᱧ ᱵᱷᱚᱨᱟᱣ ᱟᱠᱟᱫᱼᱟ ᱡᱚᱸᱰᱨᱟ, ᱚᱱᱟ ᱦᱟᱸᱜ ᱢᱟᱸᱰᱟᱭ ᱦᱩᱭᱩᱜᱼᱟ᱾ ᱟᱫᱚ ᱠᱟᱛᱷᱟ ᱦᱩᱭᱩᱜ ᱠᱟᱱᱟ, ᱱᱚᱣᱟ ᱠᱚ ᱞᱟᱹᱭᱟᱹᱧ ᱠᱟᱱᱟ, ᱟᱛᱳ ᱨᱮ ᱵᱟᱯᱞᱟᱭᱮᱱᱟ ᱠᱚ ᱵᱚᱞᱮ, ᱟᱫᱚ ᱰᱤᱡᱮ ᱠᱚ ᱟᱹᱜᱩ ᱞᱮᱜᱼᱟ᱾ ᱛᱚ ᱰᱤᱡᱮ ᱠᱚ ᱟᱹᱜᱩ ᱞᱮᱜᱼᱟ, ᱟᱫᱚ ᱡᱚᱠᱷᱚᱱ ᱠᱚ ᱤᱫᱤᱭᱮᱫ ᱛᱟᱦᱮᱸᱜᱼᱟ, ᱩᱱ ᱥᱚᱢᱚᱭ ᱯᱩᱞᱤᱥ ᱠᱚ ᱥᱟᱵ ᱠᱮᱫ ᱠᱚᱣᱟ ᱟᱨ 5000 ᱠᱚ ᱰᱟᱸᱲ ᱠᱮᱫ ᱠᱚᱣᱟ᱾ ᱟᱨ ᱵᱟᱝᱠᱷᱟᱱ ᱚᱱᱟ ᱰᱤᱡᱮ ᱨᱮᱭᱟᱜ ᱜᱟᱹᱰᱤ ᱟᱨ ᱰᱤᱡᱮ ᱛᱷᱟᱱᱟ ᱠᱚ ᱵᱷᱚᱨᱟᱣᱟ᱾ ᱢᱩᱪᱟᱹᱫ ᱨᱮ ᱚᱱᱟ 5000 ᱴᱟᱠᱟ ᱰᱚᱸᱰᱤ ᱮᱢᱚᱜ ᱦᱩᱭᱩᱜ ᱛᱟᱠᱚᱣᱟ ᱟᱨ ᱪᱟᱞᱟᱣ ᱱᱟᱠᱚ᱾ ᱤᱫᱤ ᱠᱮᱫᱟ ᱠᱚ, ᱜᱟᱹᱰᱤ ᱦᱚᱸᱠᱚ ᱤᱫᱤ ᱠᱮᱫᱟ ᱟᱨ ᱚᱱᱟ ᱰᱤᱡᱮ ᱦᱚᱸᱠᱚ ᱤᱫᱤ ᱠᱮᱫᱟ᱾ ᱟᱨ ᱰᱤᱡᱮ ᱨᱮ ᱯᱚᱭᱥᱟ ᱢᱟ ᱪᱟᱞᱟᱣ ᱢᱟ ᱪᱟᱞᱟᱣᱮᱱ ᱛᱟᱠᱚ ᱜᱮ, ᱟᱨ ᱚᱸᱰᱮ ᱞᱟᱹᱲᱦᱟᱹᱭ ᱦᱚᱸ ᱦᱩᱭᱱᱟ ᱰᱤᱡᱮ ᱠᱷᱟᱹᱛᱤᱨ ᱛᱮ᱾ ᱛᱚ ᱦᱮᱸ, ᱱᱤᱭᱟᱹ ᱵᱟᱨᱭᱟ ᱡᱤᱱᱤᱥ ᱟᱹᱰᱤ ᱟᱸᱴ ᱧᱮᱞᱚᱜ ᱠᱟᱱᱟ ᱱᱤᱛᱚᱜ᱾ ᱟᱨ ᱤᱱᱟᱹ ᱞᱟᱦᱟ ᱨᱮᱦᱚᱸ ᱠᱚᱨᱚᱱᱰᱤᱜᱤ ᱨᱮ ᱢᱤᱫᱴᱮᱱ ᱛᱷᱟᱱᱟ ᱨᱮ ᱱᱚᱝᱠᱟ ᱜᱷᱚᱴᱚᱱᱟ ᱜᱷᱚᱴᱟᱣ ᱞᱮᱱᱟ, ᱛᱚ ᱡᱟᱦᱟᱸ ᱱᱤᱭᱩᱡᱽ ᱨᱮᱦᱚᱸ ᱠᱚ ᱮᱢ ᱞᱮᱜᱼᱟ ᱚᱱᱟ᱾ ᱛᱚ ᱚᱱᱟᱛᱮ ᱚᱠᱚᱭ ᱠᱚ ᱰᱤᱡᱮ ᱯᱮ ᱤᱫᱤᱭᱮᱫᱟ ᱵᱟᱯᱞᱟ ᱠᱚᱨᱮ, ᱥᱟᱵᱫᱷᱟᱱ ᱛᱟᱦᱮᱱ ᱛᱟᱵᱚ ᱯᱮ᱾ ᱰᱤᱡᱮ ᱯᱮ ᱤᱫᱤ ᱠᱷᱟᱡ ᱫᱚ 5000 ᱴᱟᱠᱟ, 10,000 ᱴᱟᱠᱟ ᱥᱚᱸᱜᱮ ᱨᱮ ᱫᱚᱦᱚ ᱠᱟᱜ ᱯᱮ᱾ ᱯᱩᱞᱤᱥ ᱠᱚ ᱥᱟᱵ ᱞᱮᱯᱮ ᱠᱷᱟᱡ ᱡᱟᱛᱮ ᱰᱤᱡᱮ ᱦᱚᱸᱯᱮ ᱵᱟᱧᱪᱟᱣ ᱫᱟᱲᱮᱭᱟᱜᱼᱟ ᱟᱨ ᱰᱤᱡᱮ ᱜᱟᱹᱰᱤ ᱦᱚᱸᱯᱮ ᱵᱟᱧᱪᱟᱣ ᱫᱟᱲᱮᱭᱟᱜᱼᱟ᱾ ᱛᱚ ᱚᱱᱟᱛᱮ ᱚᱠᱚᱭ ᱠᱚ ᱰᱤᱡᱮ ᱯᱮ ᱵᱷᱟᱲᱟᱭᱟ, ᱟᱯᱮ ᱫᱚ 5000 ᱴᱟᱠᱟ, 10,000 ᱴᱟᱠᱟ ᱥᱚᱸᱜᱮ ᱨᱮ ᱫᱚᱦᱚ ᱠᱟᱜ ᱯᱮ᱾ ᱦᱮᱸ, ᱟᱨ ᱰᱤᱡᱮ ᱯᱮ ᱟᱹᱜᱩ ᱞᱮᱠᱷᱟᱱ ᱫᱚ ᱠᱩᱲᱤ ᱠᱚᱲᱟ ᱠᱚ ᱞᱟᱹᱲᱦᱟᱹᱭᱚᱜ ᱜᱮᱭᱟ ᱠᱚ, ᱡᱷᱟᱜᱽᱲᱟᱜ ᱜᱮᱭᱟ ᱠᱚ᱾ ᱟᱨ ᱰᱤᱡᱮ ᱨᱮᱭᱟᱜ ᱢᱤᱫᱴᱮᱱ ᱮᱢ ᱧᱮᱞᱟ, ᱡᱟᱦᱟᱸ ᱪᱟᱸᱫᱚ ᱢᱟᱱᱮ ᱢᱟᱨᱥᱟᱞ ᱛᱟᱦᱮᱱᱚᱜ ᱨᱮᱫᱚ ᱚᱠᱚᱭ ᱠᱩᱲᱤ ᱠᱚᱲᱟ ᱦᱚᱸ ᱵᱟᱢ ᱧᱮᱞ ᱠᱚᱣᱟ᱾ ᱛᱤᱱᱟᱹᱜ ᱦᱟᱸᱜ ᱧᱩᱛᱩᱜᱼᱟ, ᱧᱤᱫᱟᱹᱜᱼᱟ, ᱩᱱᱟᱹᱜ ᱜᱮ ᱠᱩᱲᱤ ᱠᱚᱲᱟ ᱰᱤᱡᱮ ᱨᱮᱠᱚ ᱰᱷᱮᱨ ᱪᱟᱵᱟᱜᱼᱟ᱾ ᱰᱷᱮᱨ ᱪᱟᱵᱟᱜ ᱟᱠᱚ, ᱰᱷᱮᱨ ᱵᱟᱲᱟ ᱠᱟᱛᱮ ᱠᱚ ᱞᱟᱹᱲᱦᱟᱹᱭᱚᱜᱼᱟ ᱠᱚ, ᱡᱷᱟᱜᱽᱲᱟᱜ ᱟᱠᱚ, ᱱᱚᱝᱠᱟ ᱟᱭᱢᱟ ᱡᱟᱭᱜᱟ ᱨᱮᱜᱮ ᱱᱚᱝᱠᱟ ᱧᱮᱞᱚᱜ ᱠᱟᱱᱟ᱾ ᱛᱚ ᱰᱤᱡᱮ ᱮᱠᱪᱩᱭᱮᱞᱤ ᱵᱚᱱ ᱧᱮᱞ ᱞᱮᱠᱷᱟᱱ ᱵᱟᱝ ᱵᱷᱟᱜᱮᱭᱟ ᱥᱚᱢᱟᱡᱽ ᱞᱟᱹᱜᱤᱫ, ᱟᱨ ᱟᱞᱚ ᱯᱮ ᱟᱹᱜᱩ ᱞᱮᱠᱷᱟᱱ ᱜᱮ ᱴᱷᱤᱠᱚᱜᱼᱟ, ᱵᱟᱝ ᱟᱹᱜᱩ ᱞᱮᱠᱷᱟᱱ ᱜᱮ ᱴᱷᱤᱠᱚᱜᱼᱟ᱾ ᱟᱫᱚ ᱤᱧ ᱫᱚ ᱪᱟᱹᱥᱤ ᱦᱚᱯᱚᱱ ᱠᱟᱹᱱᱟᱹᱧ ᱛᱚ, ᱟᱨ ᱠᱟᱹᱢᱤ ᱠᱟᱡᱽ ᱵᱟᱹᱱᱩᱜ ᱛᱤᱧᱟᱹ, ᱱᱤᱭᱟᱹ ᱵᱚᱥᱛᱟ ᱠᱚᱜᱮᱧ ᱠᱟᱹᱢᱤ ᱵᱟᱲᱟᱭᱟᱹᱧ, ᱨᱮᱸᱜᱮᱡ ᱦᱚᱯᱚᱱ, ᱪᱮᱫ ᱮᱢ ᱢᱮᱱᱟ, ᱦᱮᱸ, ᱪᱟᱹᱥᱤ ᱦᱚᱯᱚᱱ᱾ ᱟᱫᱚ ᱢᱟ ᱱᱤᱭᱟᱹ ᱠᱚ ᱥᱟᱯᱳᱨᱴᱤᱧ ᱯᱮ, ᱥᱮᱭᱟᱨ ᱠᱟᱛᱮ, ᱞᱟᱭᱤᱠ ᱠᱟᱛᱮ᱾ ᱴᱷᱤᱠ ᱜᱮᱭᱟ ᱜᱚᱢᱠᱮ ᱠᱚ᱾